ᱤᱧ ᱟᱭᱳ ᱠᱟᱱᱟ᱾ ᱜᱚᱲᱚᱢ ᱵᱩᱲᱦᱤ ᱠᱟᱱ ᱫᱚᱧ ᱤᱧ ᱫᱚ᱾ ᱛᱚ ᱡᱚᱦᱟᱨ ᱜᱮ ᱥᱟᱱᱟᱢ ᱠᱚ, ᱥᱟᱜᱮᱱ ᱥᱮᱛᱮᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱯᱩᱨᱟᱹ ᱱᱚᱜᱼᱚᱭ ᱥᱮᱛᱟᱜ ᱥᱮᱛᱟᱜ ᱜᱮ ᱦᱟᱸᱜ ᱵᱟᱹᱫᱽ ᱥᱮᱱ ᱦᱮᱡ ᱦᱩᱭ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱵᱟᱹᱫᱽ ᱥᱮᱱ ᱦᱮᱡ ᱦᱩᱭ ᱠᱟᱱᱟ᱾ ᱟᱨ ᱵᱟᱹᱫᱽ ᱫᱚ ᱚᱱᱟ ᱠᱷᱟᱹᱛᱤᱨ ᱦᱮᱡ ᱦᱩᱭ ᱠᱟᱱᱟ ᱡᱮ ᱟᱞᱮ ᱡᱟᱦᱟᱸ ᱪᱷᱳᱞᱟ ᱞᱮ ᱪᱟᱥ ᱞᱮᱫ ᱛᱟᱦᱮᱱᱟ ᱥᱮ, ᱚᱱᱟ ᱪᱷᱳᱞᱟ ᱯᱩᱨᱟᱹ ᱢᱤᱴᱷᱩ ᱠᱚ ᱡᱚᱢ ᱪᱟᱵᱟ ᱟᱠᱟᱜᱼᱟ᱾ ᱟᱨ ᱟᱞᱮ ᱢᱟ ᱵᱟᱹᱫᱽ ᱥᱮᱱ ᱜᱮ ᱵᱟᱞᱮ ᱦᱮᱡ ᱵᱟᱲᱟ ᱟᱠᱟᱱ ᱛᱟᱦᱮᱱᱟ᱾ ᱦᱚᱞᱟ ᱢᱤᱫ ᱜᱷᱟᱹᱲᱤᱡ ᱵᱟᱹᱦᱩ ᱛᱟᱹᱞᱤᱧ ᱦᱮᱡ ᱞᱮᱱᱟ ᱚᱱᱟ ᱛᱩᱲᱤ ᱨᱮᱱᱟᱜ ᱚᱱᱟ ᱠᱩᱥᱴᱟᱹ ᱜᱤᱰᱤ, ᱟᱨ ᱦᱚᱞᱟ ᱞᱤᱧ ᱧᱮᱞᱮᱫᱼᱟ ᱯᱩᱨᱟᱹ ᱠᱚ ᱤᱭᱟᱹ ᱟᱠᱟᱜᱼᱟ, ᱯᱩᱨᱟᱹ ᱢᱤᱴᱷᱩ ᱠᱚ ᱡᱚᱢ ᱪᱟᱵᱟ ᱟᱠᱟᱜᱼᱟ᱾ ᱛᱚ ᱚᱱᱟ ᱠᱷᱟᱹᱛᱤᱨ ᱜᱮ ᱦᱟᱸᱜ ᱛᱮᱦᱮᱧ ᱫᱚ ᱥᱮᱛᱟᱜ ᱥᱮᱛᱟᱜ ᱢᱚᱱᱮ ᱦᱩᱭ ᱠᱟᱱᱟ ᱡᱮ ᱱᱚᱣᱟ ᱡᱟᱦᱟᱸ ᱛᱤᱱᱟᱹᱜ ᱥᱟᱨᱮᱡ ᱵᱟᱨᱮᱡ ᱠᱚ ᱢᱮᱱᱟᱜᱼᱟ, ᱚᱱᱟ ᱜᱮ ᱦᱟᱸᱜ ᱱᱚᱣᱟ ᱜᱚᱫ ᱤᱫᱤ ᱠᱟᱜ ᱦᱩᱭᱩᱜᱼᱟ, ᱵᱟᱠᱷᱟᱱ ᱚᱱᱟ ᱦᱚᱸᱠᱚ ᱵᱟᱝ ᱯᱟᱲᱟᱣ ᱦᱩᱭᱩᱜᱼᱟ ᱦᱟᱸᱜ᱾ ᱛᱚ ᱡᱟᱦᱟᱸ ᱛᱤᱱᱟᱹᱜ ᱜᱮ, ᱵᱟᱠᱷᱟᱱ ᱱᱤᱭᱟᱹ ᱥᱟᱞ ᱨᱮᱱᱟᱜ ᱢᱟ ᱦᱟᱸᱜ ᱪᱷᱳᱞᱟ ᱢᱟ ᱵᱟᱞᱮ ᱯᱟᱲᱟᱣᱟ ᱦᱟᱸᱜ᱾ ᱛᱚ ᱚᱱᱟ ᱠᱷᱟᱹᱛᱤᱨ ᱞᱤᱧ ᱢᱚᱱᱮ ᱠᱮᱫᱼᱟ ᱡᱟᱦᱟᱸ ᱛᱤᱱᱟᱹᱜ ᱜᱮ ᱥᱟᱨᱮᱡ ᱟᱠᱟᱱᱟ, ᱤᱱᱟᱹ ᱨᱮᱦᱚᱸ ᱢᱤᱫ ᱯᱟᱹᱭ ᱜᱟᱱ ᱨᱮᱦᱚᱸ ᱦᱩᱭᱩᱜᱼᱟ᱾ ᱚᱱᱟ ᱠᱷᱟᱹᱛᱤᱨ ᱜᱮ ᱦᱟᱸᱜ ᱛᱮᱦᱮᱧ ᱫᱚ ᱱᱚᱣᱟ ᱜᱮ ᱥᱟᱨᱮᱡ ᱵᱟᱨᱮᱡ ᱜᱮ ᱜᱚᱫ ᱤᱫᱤ ᱠᱟᱜ ᱦᱩᱭᱩᱜᱼᱟ, ᱵᱟᱠᱷᱟᱱ ᱚᱱᱟ ᱫᱟᱨᱮ ᱥᱩᱫᱷᱟᱹ ᱜᱮ ᱛᱩᱫ ᱤᱫᱤ ᱦᱩᱭᱩᱜᱼᱟ᱾ ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 7 ᱵᱟᱡᱮ ᱦᱩᱭᱩᱜ ᱠᱟᱱᱟ᱾ ᱛᱚ ᱪᱚᱞᱚ ᱛᱚᱵᱮ ᱛᱮᱦᱮᱧᱟᱜ ᱵᱞᱚᱜᱽ ᱫᱚ ᱦᱟᱸᱜ ᱱᱚᱣᱟ ᱵᱟᱹᱫᱽ ᱠᱷᱚᱱ ᱜᱮ ᱥᱴᱟᱨᱴᱚᱜ ᱠᱟᱱᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱪᱚᱞᱚ ᱛᱚᱵᱮ ᱦᱟᱱᱠᱤᱱ ᱵᱤᱴᱤ ᱟᱨ ᱵᱟᱹᱦᱩ ᱫᱚ ᱦᱟᱱᱛᱮ ᱨᱮ ᱯᱩᱨᱟᱹ ᱜᱚᱫ ᱠᱤᱱ ᱪᱷᱩᱴᱟᱹᱣ ᱟᱠᱟᱱᱟ᱾ ᱟᱨ ᱱᱤᱛᱚᱜ ᱫᱚ ᱤᱧ ᱯᱟᱨᱤᱧ ᱪᱟᱞᱟᱣ ᱞᱮᱱ ᱜᱮ᱾ ᱪᱮᱞᱮ ᱡᱚ ᱧᱟᱢᱚᱜ ᱠᱟᱱᱟ ᱥᱮ ᱵᱟᱝ? ᱥᱮ ᱯᱩᱨᱟᱹ ᱡᱚᱛᱚ ᱠᱚ ᱡᱚᱢ ᱪᱟᱵᱟ ᱠᱮᱜᱼᱟ? ᱜᱚᱫᱮᱜ ᱟᱢ? ᱢᱮᱨᱚᱢ ᱠᱚ ᱡᱚᱢ ᱟᱠᱟᱫ? ᱢᱮᱨᱚᱢ ᱫᱚ ᱵᱟᱝ, ᱢᱤᱴᱷᱩ ᱠᱚ ᱡᱚᱢ ᱟᱠᱟᱫ᱾ ᱩᱠᱩᱨᱤ ᱪᱚᱠᱟᱜ? ᱢᱤᱴᱷᱩ ᱠᱚ ᱡᱚᱢ ᱟᱠᱟᱫ ᱢᱤᱫᱴᱤᱡ᱾ ᱪᱚᱠᱟᱜ ᱩᱠᱩᱨᱤ, ᱪᱚᱠᱟᱜ ᱢᱮᱥᱟ ᱠᱚ ᱡᱚᱢ ᱠᱮᱫ᱾ ᱚ, ᱦᱳᱭ, ᱚᱱᱟ ᱦᱚᱸ ᱥᱟᱹᱨᱤ ᱜᱮ᱾ ᱡᱩᱫᱤ ᱢᱤᱴᱷᱩ ᱠᱚ ᱡᱚᱢ ᱠᱮᱭᱟ, ᱱᱚᱰᱮ ᱪᱚᱠᱟᱜ ᱛᱟᱦᱮᱸ ᱠᱚᱜᱼᱟ ᱦᱩᱱᱟᱹᱝ᱾ ᱪᱚᱠᱟᱜ ᱦᱚᱸ ᱵᱟᱝ ᱛᱟᱦᱮᱸ, ᱪᱚᱠᱟᱜ ᱦᱚᱸ ᱵᱟᱹᱱᱩᱜᱼᱟ ᱱᱚᱣᱟ ᱠᱚᱨᱮ᱾ ᱵᱤᱴᱤ, ᱟᱢ ᱩᱠᱩᱨ ᱟᱢ ᱛᱤᱱᱟᱹᱜ ᱮᱢ ᱜᱚᱫ ᱠᱮᱜᱼᱟ? ᱦᱮᱸ? ᱛᱤᱱᱟᱹᱜ ᱮᱢ ᱜᱚᱫ ᱠᱮᱜᱼᱟ? ᱚ, ᱚᱱᱮ ᱢᱟᱛᱨᱚ ᱟᱢ ᱫᱚ᱾ ᱡᱟᱦᱟᱸ ᱛᱤᱱᱟᱹᱜ ᱞᱮ ᱮᱨ ᱞᱮᱫ ᱛᱟᱦᱮᱱᱟ, ᱤᱱᱟᱹ ᱦᱚᱸᱞᱮ ᱧᱟᱢᱟ ᱥᱮ ᱵᱟᱝᱟ? ᱱᱤᱛᱚᱜ ᱱᱚᱣᱟ ᱤᱭᱟᱹ ᱫᱟᱨᱮ ᱧᱮᱞᱛᱮ ᱴᱷᱤᱠᱟᱹᱜ ᱠᱟᱱᱟ, ᱡᱟᱦᱟᱸ ᱛᱤᱱᱟᱹᱜ ᱪᱷᱳᱞᱟ ᱞᱮ ᱮᱨ ᱞᱮᱫ ᱛᱟᱦᱮᱱᱟ, ᱤᱱᱟᱹᱜ ᱦᱚᱸ ᱵᱟᱭ ᱧᱟᱢᱚᱜᱼᱟ᱾ ᱟᱫᱚ ᱤᱭᱟᱹᱭᱮᱫᱼᱟ ᱞᱮ, ᱜᱚᱫᱮᱜᱼᱟ ᱞᱮ ᱚᱱᱟ ᱯᱞᱟᱥᱴᱤᱠ ᱨᱮ, ᱢᱤᱫ ᱯᱞᱟᱥᱴᱤᱠ ᱜᱟᱱ ᱦᱩᱭᱩᱜᱼᱟ ᱥᱮ ᱵᱟᱝᱟ? ᱛᱚ ᱛᱤᱱᱟᱹᱜ ᱦᱩᱭᱩᱜ ᱠᱟᱱᱟ ᱦᱟᱸᱜ ᱫᱮᱠᱷᱟᱣ ᱟᱯᱮᱭᱟᱹᱧ ᱯᱚᱨᱮᱛᱮ᱾ ᱟᱨ ᱱᱩᱭ ᱦᱮᱡ ᱟᱠᱟᱱ ᱛᱟᱞᱮᱭᱟ ᱱᱤᱛᱚᱜ ᱛᱟᱭᱚᱢ ᱛᱟᱭᱚᱢ ᱛᱮ, ᱱᱩᱭ ᱦᱚᱸ ᱜᱚᱲᱚ ᱟᱞᱮ ᱠᱟᱱᱟᱭ᱾ ᱟᱨ ᱱᱩᱭ ᱫᱚ ᱦᱚᱞᱟ ᱫᱚ ᱚᱠᱟᱛᱮ ᱪᱟᱞᱟᱣ ᱞᱮᱱᱟ? ᱯᱮᱲᱟ ᱚᱲᱟᱜ᱾ ᱱᱚᱜᱼᱚ ᱚᱱᱟ ᱪᱤᱠᱟᱹ ᱥᱟᱥᱟᱝ ᱥᱟᱹᱲᱤ ᱵᱟᱸᱫᱮ ᱟᱠᱟᱫᱼᱟᱭ, ᱵᱟᱯᱞᱟ ᱚᱲᱟᱜ ᱮ ᱪᱟᱞᱟᱣ ᱞᱮᱱᱟ᱾ ᱵᱟᱯᱞᱟ ᱚᱲᱟᱜ ᱫᱚ ᱵᱟᱝ᱾ ᱚᱠᱟᱛᱮ? ᱵᱟᱦᱟ᱾ ᱚ, ᱵᱟᱦᱟ ᱨᱮᱠᱚ ᱱᱮᱣᱛᱟ ᱞᱮᱫ ᱠᱤᱱᱟ᱾ ᱚᱠᱟ ᱨᱮᱠᱚ ᱱᱮᱣᱛᱟ ᱞᱮᱫ ᱵᱤᱱᱟ? ᱚ, ᱢᱟᱱᱮ ᱟᱯᱮ ᱢᱟᱹᱭ ᱛᱟᱠᱚ ᱚᱲᱟᱜ᱾ ᱦᱚᱞᱟ ᱟᱹᱭᱩᱵ ᱟᱹᱭᱩᱵ ᱠᱤᱱ ᱦᱮᱡ ᱟᱠᱟᱱᱟ ᱱᱩᱠᱤᱱ ᱫᱚ᱾ ᱚᱱᱟ ᱪᱤᱠᱟᱹ ᱦᱚᱞᱟᱱᱟᱜ ᱵᱷᱤᱰᱤᱭᱳ ᱠᱚᱨᱮ ᱵᱟᱯᱮ ᱧᱮᱞᱮ ᱠᱟᱱ ᱛᱟᱦᱮᱱᱟ ᱱᱩᱭ ᱫᱚ᱾ ᱦᱚᱞᱟ ᱟᱹᱭᱩᱵ᱾ ᱟᱹᱭᱩᱵ ᱞᱤᱧ ᱦᱮᱡ ᱠᱟᱱᱟ᱾ ᱢᱟᱦᱫᱮᱨ ᱦᱤᱞᱳᱜ ᱟᱹᱭᱩᱵ ᱨᱮᱞᱤᱧ ᱪᱟᱞᱟᱣ ᱠᱟᱱᱟ 4 ᱵᱟᱡᱮ ᱥᱮᱫ᱾ ᱟᱨ ᱪᱚᱞᱚ, ᱱᱤᱛᱚᱜ ᱫᱚᱞᱮ ᱜᱚᱫ ᱞᱮᱜᱮ, ᱡᱚᱛᱚ ᱦᱚᱲ ᱛᱮ ᱞᱚᱜᱚᱱ ᱞᱚᱜᱚᱱ ᱞᱮ ᱜᱚᱫ ᱜᱚᱫᱟ᱾ 2 hours later. ᱛᱚ ᱯᱷᱟᱭᱱᱟᱞᱤ ᱪᱷᱳᱞᱟ ᱫᱚ ᱡᱚᱛᱚ ᱞᱮ ᱛᱩᱫ ᱦᱩᱭ ᱜᱚᱫ ᱟᱠᱟᱜᱼᱟ ᱦᱟᱸᱜ, ᱟᱨ ᱱᱚᱛᱮ ᱫᱚ ᱦᱟᱸᱜ ᱤᱫᱤ ᱜᱮ ᱵᱟᱹᱠᱤ ᱢᱮᱱᱟᱜᱼᱟ᱾ ᱟᱨ ᱱᱚᱛᱮ ᱨᱮ ᱵᱟᱹᱦᱩ ᱫᱚ ᱦᱟᱸᱜ ᱪᱷᱩᱴᱟᱹᱣ ᱟᱠᱟᱱᱟᱭ, ᱱᱩᱭ ᱛᱚᱞᱮᱜᱼᱟᱭ ᱱᱚᱛᱮ ᱨᱮ᱾ ᱟᱨ ᱱᱚᱜᱼᱚᱭ ᱛᱚᱨᱟ ᱱᱚᱛᱮ ᱨᱮ ᱩᱱᱤ ᱵᱟᱹᱦᱩᱭ ᱪᱷᱩᱴᱟᱹᱣ ᱟᱠᱟᱱᱟᱭ, ᱟᱨ ᱱᱚᱣᱟ ᱫᱚᱭ ᱛᱚᱞᱮᱜᱼᱟᱭ᱾ ᱱᱚᱜᱼᱚ ᱱᱚᱝᱠᱟ ᱦᱟᱸᱜ ᱛᱚᱞ ᱟᱛᱮ ᱵᱤᱸᱰᱟᱹ ᱟᱛᱮ ᱞᱮ ᱤᱫᱤᱭᱟ᱾ ᱪᱚᱞᱚ, ᱯᱩᱨᱟᱹ ᱡᱳᱨ ᱞᱟᱜᱟ ᱠᱮ ᱴᱟᱭᱤᱴ ᱢᱮ᱾ ᱱᱚᱣᱟ ᱚᱨ ᱢᱮ᱾ ᱱᱚᱣᱟ ᱪᱤᱠᱟᱹᱧ ᱱᱚᱣᱟ ᱤᱭᱟᱹᱭᱟ? ᱟᱥᱟᱵ ᱢᱮ, ᱟᱲᱟᱜ ᱢᱮ᱾ ᱪᱚᱞᱚ, ᱫᱤᱯᱤᱞ ᱢᱮ, ᱱᱚᱣᱟ ᱦᱚᱸ ᱵᱟᱢ ᱫᱤᱯᱤᱞ ᱫᱟᱲᱮᱭᱟᱜᱼᱟ᱾ ᱦᱟᱢᱟᱞ ᱜᱮᱭᱟ, ᱵᱮᱨᱮᱞ ᱜᱮᱭᱟ ᱥᱮ᱾ ᱢᱟᱥᱮ ᱛᱩᱞ ᱜᱮᱞᱮ ᱢᱮ᱾ ᱟᱫᱚ ᱮᱱᱛᱮ ᱨᱮᱦᱚᱸ᱾ ᱦᱳᱭ ᱛᱚ, ᱢᱟᱥᱮ ᱛᱩᱞ ᱜᱮᱞᱮ ᱢᱮ, ᱴᱨᱟᱭ ᱢᱮ᱾ ᱛᱤᱱᱟᱹᱜ ᱦᱟᱢᱟᱞᱟ? ᱦᱟᱢᱟᱞ ᱠᱷᱟᱱᱤᱧ ᱜᱚᱲᱚ ᱟᱢᱟ᱾ ᱚᱱᱮ ᱛᱚ, ᱚᱱᱮ ᱛᱚ, ᱚᱱᱮ ᱛᱚ᱾ ᱢᱟᱥᱮ ᱟᱨ ᱞᱟᱹᱭᱟ ᱦᱟᱢᱟᱞ ᱜᱮ᱾ ᱱᱩᱭ ᱫᱚ ᱵᱟᱵᱮᱨ ᱡᱚᱜᱟᱲ ᱡᱚᱝ ᱠᱟᱱᱟ, ᱵᱟᱵᱮᱨ ᱢᱟ ᱵᱟᱭ ᱟᱹᱜᱩ ᱛᱚᱨᱟ ᱟᱠᱟᱫ ᱚᱲᱟᱜ ᱠᱷᱚᱱᱟᱜ᱾ ᱵᱩᱨᱩ ᱥᱟᱵ ᱢᱮ᱾ ᱟᱞᱮ ᱫᱚᱞᱮ ᱪᱟᱞᱟᱣ ᱦᱟᱛᱟᱲᱚᱜ ᱠᱟᱱᱟ, ᱟᱢ ᱫᱚ ᱦᱤᱡᱩᱜ ᱢᱮ ᱦᱟᱸᱜ ᱫᱤᱯᱤᱞ ᱟᱛᱮᱱ᱾ ᱦᱚᱸ᱾ ᱵᱨᱟᱥ ᱠᱚ ᱟᱹᱜᱩ ᱛᱚᱨᱟ ᱦᱩᱭ ᱞᱮᱱᱟ, ᱚᱲᱟᱜ ᱨᱮ ᱵᱨᱟᱥ ᱦᱩᱭᱩᱜᱼᱟ᱾ ᱵᱤᱱᱟᱹ ᱵᱨᱟᱥ ᱛᱮᱜᱮ ᱞᱮ ᱦᱮᱡ ᱟᱠᱟᱱᱟ᱾ ᱵᱤᱴᱤ ᱫᱚ ᱵᱩᱨᱩᱥ ᱮᱱᱟᱭ᱾ ᱟᱢ ᱫᱚ ᱵᱩᱨᱩᱥ ᱮᱱᱟ ᱥᱮ? ᱟᱨᱦᱚᱸ ᱚᱱᱮ ᱥᱟᱵ ᱠᱮᱜᱼᱟ᱾ ᱵᱤᱴᱤ, ᱫᱤᱯᱤᱞ ᱫᱟᱲᱮᱭᱟᱜ ᱠᱟᱱᱟᱢ ᱥᱮ ᱵᱟᱝ? ᱵᱤᱴᱤ ᱯᱩᱨᱟᱹ ᱞᱟᱸᱜᱟᱜ ᱠᱟᱱᱟᱢ ᱯᱟᱞᱮ? ᱵᱟᱭ ᱞᱟᱸᱜᱟᱜ ᱠᱟᱱᱟ ᱵᱤᱴᱤ ᱞᱮ᱾ ᱞᱟᱸᱜᱟᱜ ᱠᱟᱱᱟ᱾ ᱚ, ᱞᱟᱸᱜᱟᱜ ᱠᱟᱱᱟᱢ? ᱤᱱᱟᱹ ᱠᱟᱹᱡ ᱪᱟᱞᱟᱝ ᱫᱤᱯᱤᱞ ᱛᱮᱢ ᱞᱟᱸᱜᱟ ᱜᱚᱫᱚᱜ ᱠᱟᱱᱟ᱾ ᱦᱮᱸ? ᱵᱤᱴᱤ᱾ ᱪᱮᱫ? ᱱᱚᱰᱮᱢ ᱨᱟᱠᱟᱵ ᱫᱟᱲᱮᱭᱟᱜᱼᱟ ᱵᱤᱴᱤ, ᱫᱤᱲᱟᱹᱝ ᱨᱮ? ᱨᱟᱠᱟᱵ ᱜᱚᱫ ᱮᱱᱟᱢ, ᱤᱧ ᱫᱚ ᱯᱟᱞᱮ ᱵᱟᱢ ᱨᱟᱠᱟᱵ ᱫᱟᱲᱮᱭᱟᱜᱼᱟ᱾ ᱦᱳᱭ᱾ ᱵᱤᱴᱤ᱾ ᱵᱟᱯ ᱨᱮ ᱞᱟᱸᱜᱟ ᱟᱠᱟᱱᱟ᱾ ᱵᱟᱯ ᱨᱮ ᱞᱟᱸᱜᱟ ᱜᱚᱫ᱾ ᱥᱮᱴᱮᱨ ᱦᱩᱭ ᱜᱚᱫ ᱠᱟᱜ ᱞᱮ ᱚᱲᱟᱜ᱾ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟ ᱵᱤᱴᱤ᱾ ᱞᱟᱹᱭ ᱪᱮᱫ ᱮᱢ ᱤᱭᱟᱹᱭᱮᱫᱼᱟ ᱵᱟ ᱟᱢ ᱫᱚ? ᱢᱟᱞᱦᱟᱱ ᱡᱟᱝ᱾ ᱤᱛᱟᱹᱭᱟᱢ? ᱦᱳᱭ᱾ ᱦᱟᱸᱰᱮ ᱠᱷᱚᱱᱮᱢ ᱜᱚᱫ ᱟᱹᱜᱩ ᱛᱚᱨᱟ᱾ ᱢᱟᱞᱦᱟᱱ ᱡᱟᱝ ᱵᱟᱵᱟ ᱫᱚ ᱤᱛᱟᱹᱭ ᱞᱟᱹᱜᱤᱫ ᱮ᱾ ᱦᱟᱸᱰᱮ ᱵᱟᱹᱫᱽ ᱠᱷᱚᱱᱮ ᱜᱚᱫ ᱛᱚᱨᱟ ᱠᱮᱜᱼᱟ ᱨᱚᱦᱚᱲᱟᱜ᱾ ᱟᱨ ᱱᱟ ᱵᱮᱨᱮᱞᱟᱜ ᱫᱚ ᱱᱟ ᱱᱚᱛᱮ ᱨᱮ᱾ ᱚᱱᱟ ᱫᱚ ᱩᱛᱩ ᱵᱟᱠᱷᱨᱟ᱾ ᱤᱧ ᱫᱚ ᱟᱨᱚ ᱵᱟᱹᱫᱽ ᱥᱮᱫ ᱤᱧ ᱨᱩᱣᱟᱹᱲ ᱠᱟᱱᱟ᱾ ᱪᱷᱳᱞᱟᱧ ᱦᱤᱲᱤᱧ ᱦᱚᱴᱚ ᱠᱟᱜᱼᱟ ᱚᱱᱟ ᱯᱞᱟᱥᱴᱤᱠ ᱨᱮ, ᱡᱟᱦᱟᱸ ᱵᱟᱹᱫᱽ ᱤᱭᱟᱹᱢ ᱟᱹᱜᱩ ᱛᱚᱨᱟ ᱠᱮᱜᱼᱟ ᱪᱷᱳᱞᱟ? ᱵᱟᱹᱫᱽ ᱨᱤᱧ ᱦᱤᱲᱤᱧ ᱦᱚᱴᱚ, ᱯᱞᱟᱥᱴᱤᱠ ᱨᱮᱱᱟᱜ ᱪᱷᱳᱞᱟᱧ ᱦᱤᱲᱤᱧ ᱦᱚᱴᱚ ᱟᱠᱟᱫ᱾ ᱟᱹᱜᱩ ᱟᱠᱟᱫ? ᱚ, ᱟᱹᱜᱩ ᱛᱚᱨᱟ ᱠᱮᱫᱼᱟᱭ᱾ ᱛᱚ ᱪᱟᱞᱟᱣ ᱜᱚᱫᱚᱜ ᱟᱹᱧ ᱢᱮᱱᱛᱮ᱾ A few moments later. ᱤᱧ ᱫᱚ ᱫᱟᱠᱟᱧ ᱡᱚᱢ ᱠᱮᱫᱼᱟ ᱱᱤᱛᱚᱜ ᱜᱮ, ᱟᱨ ᱱᱤᱛᱚᱜ ᱫᱚ ᱦᱟᱸᱜ ᱠᱟᱹᱢᱤ ᱞᱟᱹᱜᱤᱫ ᱟᱞᱮ ᱠᱮᱥᱟᱨᱤ ᱞᱮ ᱛᱮᱦᱮᱧ ᱫᱚᱞᱮ ᱫᱟᱞᱟ᱾ ᱦᱚᱞᱟᱧ ᱞᱟᱹᱭ ᱟᱯᱮ ᱠᱟᱱ ᱛᱟᱦᱮᱱᱟ ᱥᱮ ᱠᱮᱥᱟᱨᱤ ᱞᱮ ᱫᱟᱞᱟ᱾ ᱛᱚ ᱱᱚᱛᱮ ᱨᱮ ᱤᱧ ᱟᱭᱳ ᱪᱷᱩᱴᱟᱹᱣ ᱟᱠᱟᱱᱟ, ᱠᱮᱥᱟᱨᱤ ᱛᱟᱥᱮᱭᱮᱫᱼᱟᱭ᱾ ᱛᱚ ᱛᱤᱨᱮ ᱦᱟᱸᱜ ᱨᱚᱦᱚᱲᱚᱜ ᱠᱟᱱᱟ, ᱛᱚ ᱨᱚᱦᱚᱲ ᱠᱟᱛᱮ ᱦᱟᱸᱜ ᱞᱮ ᱫᱟᱞᱟ᱾ ᱱᱤᱛᱚᱝ ᱚᱰᱚᱠ ᱪᱟᱵᱟ ᱠᱮᱫ᱾ ᱱᱚᱰᱮ ᱢᱮᱱᱟᱜ ᱜᱮᱭᱟ ᱟᱨᱚ ᱚᱲᱟᱜ ᱨᱮ ᱟᱹᱰᱤ ᱰᱷᱮᱨ᱾ ᱚᱱᱟ ᱤᱧ ᱪᱟᱯᱟᱫ ᱫᱷᱚᱨᱟᱭᱮᱫ ᱢᱮᱱᱛᱮ ᱡᱚᱛᱚᱧ ᱚᱰᱚᱠᱟ᱾ 2 hours later. ᱨᱚᱦᱚᱲ ᱮᱱᱟ? ᱫᱟᱞ ᱜᱟᱱᱚᱜ ᱠᱟᱱᱟ? ᱤᱧ ᱜᱚᱲᱚ ᱟᱯᱮᱭᱟ ᱥᱮ ᱵᱟᱝ? ᱤᱧ ᱜᱚᱲᱚ ᱟᱯᱮᱭᱟ ᱥᱮ ᱵᱟᱝ? ᱥᱮ ᱮᱠᱞᱟ ᱛᱮᱜᱮ ᱯᱮ ᱪᱷᱩᱴᱟᱹᱣ ᱠᱟᱱᱟ? ᱦᱮᱸ? ᱵᱟᱯᱮ ᱦᱚᱦᱚᱭ ᱠᱟᱱᱟ? ᱯᱩᱨᱟᱹ ᱠᱚ ᱪᱷᱩᱴᱟᱹᱣ ᱠᱟᱱᱟ ᱮᱠᱞᱟ ᱛᱮᱜᱮ᱾ ᱱᱚᱜᱼᱚ ᱱᱚᱝᱠᱟ ᱫᱟᱞᱚᱜᱼᱟ ᱜᱩᱸᱰᱟᱹ ᱯᱩᱨᱟᱹ᱾ ᱱᱚᱝᱠᱟ ᱜᱩᱸᱰᱟᱹ᱾ ᱛᱟᱦᱞᱮ ᱟᱢ ᱫᱚ ᱵᱟᱢ ᱜᱩᱸᱰᱟᱹ ᱫᱟᱲᱮᱭᱟᱜ ᱠᱟᱱᱟ? ᱟᱢ ᱫᱚ? ᱪᱚᱞᱚ, ᱯᱩᱨᱟᱹ ᱞᱚᱜᱚᱱ ᱞᱚᱜᱚᱱ᱾ ᱯᱩᱨᱟᱹ ᱨᱤᱢᱤᱞᱮᱜᱼᱟ, ᱦᱟᱱᱮ ᱨᱤᱢᱤᱞ ᱠᱚ ᱨᱟᱠᱟᱵ ᱡᱟᱣᱨᱟ ᱟᱠᱟᱜᱼᱟ᱾ ᱫᱟᱜ ᱦᱮᱡ ᱞᱮᱱᱠᱷᱟᱱ ᱞᱚᱦᱚᱫᱚᱜ ᱛᱟᱵᱚᱱᱟ ᱡᱚᱛᱚ᱾ ᱦᱮᱸ? ᱤᱧ ᱢᱟ ᱛᱟᱲᱟᱢ ᱛᱟᱲᱟᱢ ᱛᱮᱜᱮᱧ ᱜᱩᱸᱰᱟᱹ ᱜᱚᱫ ᱠᱟᱱᱟ, ᱨᱚᱪᱚᱜ ᱤᱫᱤᱜ ᱠᱟᱱᱟ ᱛᱟᱲᱟᱢ ᱛᱟᱲᱟᱢ ᱛᱮᱜᱮ᱾ ᱱᱚᱛᱮ ᱨᱮ ᱤᱧ ᱟᱭᱳ ᱜᱩᱸᱰᱟᱹ ᱜᱚᱫ ᱠᱟᱜᱼᱟᱭ ᱟᱹᱰᱤ ᱜᱟᱱ᱾ ᱱᱚᱜᱼᱚᱭ ᱟᱭᱳ ᱥᱟᱞᱟᱜ ᱵᱟᱹᱵᱤᱱ ᱫᱟᱲᱮᱭᱟᱜ ᱠᱟᱱᱟ᱾ ᱥᱮᱬᱟ ᱦᱚᱲ ᱥᱟᱞᱟᱜ ᱚᱠᱚᱭ ᱠᱚ ᱫᱟᱲᱮᱭᱟᱜᱼᱟ? ᱦᱮᱸ? ᱥᱮᱬᱟ ᱦᱚᱲ ᱥᱟᱞᱟᱜ ᱫᱚ ᱚᱠᱚᱭ ᱟᱹᱰᱤ ᱰᱷᱮᱨ ᱫᱟᱞ ᱟᱠᱟᱫ ᱟᱭᱳ ᱫᱚ᱾ ᱱᱤᱛᱚᱜ ᱫᱚ ᱤᱧ ᱯᱟᱹᱨᱤᱧ ᱫᱟᱞ ᱞᱟᱹᱜᱤᱫ, ᱱᱚᱜᱼᱚᱭ ᱛᱤᱧ ᱦᱟᱯᱟ᱾ ᱟᱨ ᱱᱚᱛᱮᱧ ᱦᱟᱨᱟ ᱤᱫᱤ ᱠᱮᱫᱟ᱾ ᱦᱮᱸ? ᱤᱧ ᱥᱟᱞᱟᱜ ᱵᱤᱱ ᱫᱟᱞᱮᱜᱼᱟ? ᱞᱟᱹᱭ ᱵᱤᱱ, ᱪᱩᱯ ᱠᱟᱱᱟ ᱠᱤᱱ ᱪᱮᱫ ᱵᱮᱱ? ᱴᱷᱤᱠ ᱜᱮᱭᱟ, ᱤᱧ ᱯᱟᱹᱨᱤᱧ ᱦᱤᱡᱩᱜ ᱠᱟᱱᱟ ᱦᱟᱯᱮ᱾ ᱵᱤᱴᱤ ᱯᱮᱯᱥᱤ ᱟᱹᱜᱩᱣᱟᱞᱮ ᱠᱟᱱᱟᱭ᱾ ᱫᱮ, ᱫᱮ᱾ ᱵᱤᱴᱤ ᱱᱟ ᱯᱮᱯᱥᱤ ᱟᱹᱜᱩᱣᱟᱫ ᱞᱮ᱾ ᱤᱭᱟᱹ, ᱩᱫᱽᱜᱟᱹᱨ ᱠᱟᱱᱟ ᱥᱮ, ᱴᱷᱟᱱᱰᱟ ᱵᱟᱠᱷᱨᱟ ᱯᱮᱯᱥᱤ ᱟᱹᱜᱩᱣᱟᱫ ᱞᱮ᱾ ᱫᱚ ᱤᱧ ᱟᱭᱳ ᱠᱟᱱᱟ, ᱠᱮᱥᱟᱨᱤ ᱫᱟᱞᱮᱜᱼᱟᱭ᱾ ᱤᱧ ᱟᱭᱳ ᱫᱚ ᱵᱟᱝᱟ, ᱤᱧ ᱜᱚᱲᱚᱢ ᱵᱩᱲᱦᱤ᱾ ᱪᱷᱩᱴ᱾ ᱤᱧ ᱟᱭᱳ ᱠᱟᱱᱟ᱾ ᱜᱚᱲᱚᱢ ᱵᱩᱲᱦᱤ ᱠᱟᱱ ᱫᱚᱧ ᱤᱧ ᱫᱚ᱾ ᱤᱧ ᱟᱭᱳ ᱠᱟᱱᱟ ᱱᱩᱭ ᱫᱚ᱾ ᱜᱚᱲᱚᱢ ᱵᱩᱲᱦᱤ, ᱵᱩᱲᱦᱤ ᱟᱭᱳ, ᱵᱟᱵᱟ ᱟᱭᱳ᱾ ᱤᱧ ᱟᱭᱳ ᱠᱟᱱᱟ ᱱᱩᱭ ᱫᱚ᱾ ᱠᱮᱥᱟᱨᱤ ᱫᱟᱞᱮᱜᱼᱟᱭ᱾ ᱱᱩᱭ ᱫᱚ ᱤᱧ ᱢᱟᱹᱢ ᱠᱟᱱᱟᱭ᱾ ᱤᱧ ᱢᱟᱹᱢ, ᱤᱧ ᱫᱟᱜ ᱢᱟᱹᱢ ᱠᱟᱱᱟᱭ᱾ ᱮ ᱢᱟᱹᱢ, ᱡᱟᱦᱟᱱᱟᱜ ᱞᱟᱹᱭ ᱠᱟᱜ ᱢᱮ᱾ ᱪᱮᱫ ᱠᱚ ᱞᱟᱹᱭᱟ, ᱱᱚᱜᱼᱚ ᱱᱚᱝᱠᱟ ᱫᱟᱞ ᱦᱩᱭᱩᱜ ᱠᱟᱱ ᱛᱟᱞᱮᱭᱟ᱾ ᱠᱮᱥᱟᱨᱤ ᱠᱟᱹᱴᱤᱡ ᱵᱟᱭ ᱜᱚᱲᱚ ᱟᱞᱮ ᱠᱟᱱᱟ, ᱟᱹᱰᱤ ᱨᱟᱹᱜᱤ ᱞᱮ ᱵᱩᱡᱷᱟᱹᱣᱮᱫᱼᱟ᱾ ᱩᱛᱩ ᱫᱚ ᱱᱟᱦᱟᱜ ᱪᱮᱫ ᱞᱮᱠᱟᱭ ᱞᱟᱹᱭᱟ, ᱩᱛᱩ ᱫᱮ᱾ ᱱᱩᱭ ᱫᱚ ᱤᱧ ᱵᱟᱵᱟ ᱠᱟᱱᱟᱭ᱾ ᱮ ᱵᱟᱵᱟ, ᱡᱟᱦᱟᱱᱟᱜ ᱞᱟᱹᱭ ᱜᱮ ᱢᱮ᱾ ᱪᱮᱫ ᱤᱧ ᱞᱟᱹᱭᱟ? ᱯᱮᱯᱥᱤᱢ ᱟᱹᱜᱩᱣᱟᱫ ᱞᱮᱭᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ᱾ Thank you. ᱟᱨ ᱱᱚᱝᱠᱟ ᱜᱮ ᱟᱹᱜᱩ ᱟᱞᱮ ᱢᱮ ᱯᱮᱯᱥᱤ ᱠᱚ, ᱦᱳᱭ᱾ ᱦᱳᱭ᱾ ᱟᱨ ᱞᱟᱸᱜᱟ ᱞᱮᱱᱠᱷᱟᱱ ᱜᱚᱲᱚ ᱟᱞᱮ ᱢᱮ᱾ ᱵᱤᱴᱤ ᱦᱚᱸ ᱦᱮᱡ ᱜᱚᱫ ᱮᱱᱟ ᱨᱟᱹᱥᱠᱟᱹ ᱛᱮ, ᱟᱡ ᱦᱚᱸᱭ ᱜᱚᱲᱚ ᱜᱚᱫ ᱟᱞᱮ ᱠᱟᱱᱟ ᱫᱟᱞ᱾ ᱵᱤᱴᱤ, ᱪᱮᱫ ᱞᱮᱠᱟᱢ ᱵᱩᱡᱷᱟᱹᱣᱮᱫᱼᱟ ᱟᱢ? ᱫᱚᱢᱮ ᱨᱟᱹᱥᱠᱟᱹᱢ ᱵᱩᱡᱷᱟᱹᱣᱮᱫᱼᱟ? ᱞᱟᱸᱜᱟᱜ ᱠᱟᱱᱟᱢ ᱯᱟᱞᱮ? ᱢᱟ ᱫᱟᱞ ᱜᱚᱫ ᱢᱮ ᱞᱚᱜᱚᱱ ᱞᱚᱜᱚᱱ, ᱞᱚᱜᱚᱱ ᱞᱚᱜᱚᱱ ᱵᱚ ᱪᱟᱵᱟ ᱜᱚᱫᱟ, ᱦᱮᱸ, ᱡᱚᱛᱚ ᱦᱚᱲ ᱛᱮ᱾ ᱞᱚᱜᱚᱱ ᱞᱚᱜᱚᱱ᱾ ᱟᱞᱮ ᱵᱤᱴᱤ ᱫᱚ ᱫᱚᱢᱮ ᱠᱟᱹᱢᱤ ᱛᱟᱞᱮᱭᱟᱭ᱾ ᱟᱞᱮ ᱵᱤᱴᱤ ᱫᱚ ᱫᱚᱢᱮ ᱠᱟᱹᱢᱤᱭᱟ, ᱤᱧ ᱫᱚ ᱫᱚᱢᱮᱧ ᱠᱩᱥᱤᱭᱟᱭᱟ, ᱱᱚᱝᱠᱟ ᱜᱮ ᱠᱟᱹᱢᱤ ᱢᱮ, ᱦᱳᱭ᱾ ᱤᱧ ᱵᱟᱵᱟ ᱦᱮᱡ ᱮᱱᱟ ᱱᱤᱛᱚᱜ ᱜᱮ, ᱠᱟᱹᱢᱤ ᱪᱟᱞᱟᱣ ᱞᱮᱱᱟᱭ ᱱᱩᱭ ᱫᱚ᱾ ᱪᱷᱩᱴᱤᱭᱮᱱᱟᱢ ᱵᱟᱵᱟ? ᱪᱷᱩᱴᱤᱭᱮᱱᱟᱭ, ᱥᱤᱛᱩᱝ ᱠᱟᱱᱟ ᱛᱚ ᱟᱹᱰᱤ ᱡᱳᱨ᱾ ᱪᱮᱞᱮ, ᱞᱟᱸᱜᱟᱭᱮᱱᱟᱢ ᱥᱮ ᱵᱟᱝ? ᱟᱹᱰᱤ ᱡᱳᱨ ᱞᱟᱸᱜᱟᱭᱮᱱᱟ᱾ ᱪᱟᱵᱟ ᱠᱮᱜᱼᱟ ᱵᱚᱱ ᱟᱫᱚ᱾ ᱡᱚᱛᱚ ᱠᱚᱢᱯᱞᱤᱴ ᱜᱚᱫ ᱠᱮᱫ ᱞᱮ᱾ ᱪᱟᱵᱟ ᱫᱚ᱾ ᱪᱮᱫ ᱮᱢ ᱞᱟᱹᱭᱟ? ᱞᱟᱸᱜᱟ ᱨᱟᱲᱮᱡ ᱜᱟᱱᱚᱜᱼᱟ ᱥᱮ ᱵᱟᱝ? ᱞᱟᱸᱜᱟ ᱨᱟᱲᱮᱡ ᱫᱚ ᱫᱷᱤᱱᱟᱹᱝ ᱜᱮ᱾ ᱡᱟᱦᱟᱱᱟᱜ ᱜᱮ ᱧᱟᱢᱚᱜ ᱠᱷᱟᱱ ᱫᱚ ᱫᱷᱤᱱᱟᱹᱝ ᱜᱮ, ᱱᱤᱛᱚᱜ ᱫᱚ ᱵᱟᱭ ᱧᱟᱢᱚᱜᱼᱟ᱾ ᱵᱟᱝᱟ, ᱴᱷᱟᱱᱰᱟ ᱧᱚᱜᱚᱜ᱾ ᱴᱷᱟᱱᱰᱟ ᱧᱚᱜᱟᱜ ᱫᱚ ᱱᱤᱛᱚᱜ ᱫᱚ ᱯᱩᱨᱟᱹ ᱥᱤᱛᱩᱝ ᱠᱟᱜ, ᱱᱤᱛᱚᱜ ᱥᱤᱛᱩᱝ ᱨᱮ ᱚᱠᱟᱨᱮ ᱴᱷᱟᱱᱰᱟ ᱧᱟᱢᱚᱜᱼᱟ? ᱵᱟᱭ ᱧᱟᱢᱚᱜ ᱠᱟᱱᱟ᱾ ᱱᱩᱭ ᱪᱮᱫ ᱦᱚᱸ ᱵᱟᱭ ᱞᱟᱹᱭᱮᱜᱼᱟ᱾ ᱪᱮᱫ ᱢᱟᱢᱟ ᱪᱮᱫ ᱵᱟᱢ ᱞᱟᱹᱭᱮᱜᱼᱟ? ᱪᱮᱫᱟᱜ? ᱟᱢ ᱦᱚᱸ ᱵᱟᱭ ᱧᱩ ᱥᱟᱱᱟ ᱴᱷᱟᱱᱰᱟ ᱠᱚ? ᱴᱷᱟᱱᱰᱟ ᱢᱟ ᱮᱱᱟᱝ ᱨᱮ ᱵᱚ ᱧᱩ ᱠᱮᱫ ᱫᱚ᱾ ᱴᱷᱟᱱᱰᱟ ᱢᱟ ᱮᱱᱟᱝ ᱨᱮ ᱵᱚ ᱧᱩ ᱠᱮᱫ ᱫᱚ, ᱵᱤᱴᱤ ᱟᱹᱜᱩᱣᱟᱜ ᱵᱚᱱᱟ ᱩᱱᱤ ᱯᱮᱯᱥᱤ᱾ ᱤᱱᱟᱹᱛᱮ ᱧᱩ ᱵᱟᱵᱤᱱ ᱵᱷᱟᱜᱟᱣ ᱞᱮᱱᱟ᱾ ᱵᱤᱴᱤ ᱯᱮᱯᱥᱤ ᱟᱹᱜᱩᱣᱟᱜ ᱵᱚᱱ ᱫᱚᱭ᱾ ᱱᱟᱹᱲᱤ ᱦᱚᱸ ᱵᱟᱭ ᱦᱮᱡ ᱞᱮᱱᱟ᱾ ᱤᱧ ᱫᱚ ᱟᱫᱚ ᱤᱧᱟᱹᱜ ᱠᱟᱹᱢᱤ ᱫᱚ ᱦᱩᱭᱱᱟ, ᱤᱧᱟᱹᱜ ᱫᱚ ᱪᱷᱩᱴᱤᱭᱮᱱᱟᱹᱧ᱾ ᱟᱨ ᱱᱚᱣᱟ ᱠᱚᱫᱚ ᱦᱟᱸᱜ ᱡᱟᱦᱟᱸ ᱛᱤᱱᱟᱹᱜ ᱢᱮᱱᱟᱜᱼᱟ, ᱱᱩᱭ ᱢᱤᱫᱴᱤᱡ ᱢᱮᱱᱟᱭᱟ, ᱟᱨ ᱱᱚᱛᱮ ᱨᱮ ᱱᱩᱭ ᱢᱤᱫᱴᱤᱡ ᱢᱮᱱᱟᱭᱟ, ᱱᱚᱰᱮ ᱚᱴᱟᱝᱟᱭ ᱦᱟᱸᱜ, ᱟᱨ ᱦᱟᱱᱛᱮ ᱨᱮ ᱱᱩᱭ ᱯᱩᱸᱡᱤ ᱠᱟᱱ ᱜᱮᱭᱟ᱾ ᱴᱷᱤᱠ ᱜᱮᱭᱟ, ᱤᱧ ᱫᱚ ᱟᱫᱚ ᱪᱷᱩᱴᱤᱭᱮᱱᱟᱹᱧ᱾ ᱴᱷᱤᱠ ᱜᱮᱭᱟ, ᱵᱟᱭ ᱵᱟᱭ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ᱾